ᱚᱱᱟ ᱫᱚ ᱫᱟ ᱠᱟᱱᱟ ᱥᱮ? ᱮᱱᱠᱷᱟᱱ ᱫᱚ ᱱᱚᱣᱟ ᱡᱩᱫᱤ ᱵᱚᱱ ᱞᱟᱜᱟᱣᱟ, ᱮᱱᱠᱷᱟᱱ ᱫᱚ ᱦᱩᱭᱩᱜᱼᱟ ᱱᱚᱣᱟ ᱫᱚ ᱫᱷᱟ, ᱫᱷᱟ ᱵᱮᱱᱟᱜ ᱠᱟᱱᱟ᱾ ᱮᱱᱠᱷᱟᱱ ᱫᱚ ᱱᱚᱣᱟ ᱫᱚ ᱫᱷᱟ ᱵᱮᱱᱟᱜ ᱠᱟᱱᱟ᱾ ᱮᱱᱠᱷᱟᱱ ᱫᱚ ᱮᱲ ᱟ ᱲᱟ ᱮᱯ, ᱮᱱᱠᱷᱟᱱ ᱫᱚ ᱱᱚᱣᱟ ᱫᱚ ᱦᱩᱭᱱᱟ ᱫᱷᱟᱲᱟᱯ᱾ ᱴᱷᱤᱠᱟᱹᱭᱮᱱᱟ? ᱮᱱᱠᱷᱟᱱ ᱚᱱᱮ ᱟᱨ ᱠᱟᱹᱢᱤ ᱠᱟᱱᱟ᱾ ᱡᱚᱛᱚ ᱠᱚ ᱡᱚᱦᱟᱨ, ᱦᱤᱨᱞᱟᱹ ᱢᱟᱨᱟᱝ ᱵᱩᱨᱩ ᱟᱨ ᱦᱩᱰᱤᱧ ᱢᱟᱪᱷᱟ ᱵᱷᱤᱰᱤᱭᱳ ᱨᱮ ᱡᱚᱛᱚ ᱠᱚ ᱟᱛᱟᱝ ᱫᱟᱨᱟᱢ᱾ ᱛᱮᱦᱮᱧ ᱟᱵᱚ ᱪᱮᱫᱚᱜ ᱟᱵᱚᱱ, ᱟᱵᱚ ᱡᱟᱦᱟᱸᱭ ᱠᱚ ᱚᱞᱪᱤᱠᱤ ᱯᱮ ᱵᱟᱲᱟᱭᱟ, ᱟᱹᱰᱤ ᱟᱭᱢᱟ ᱥᱟᱨᱦᱟᱣ᱾ ᱢᱤᱫᱴᱟᱝ ᱵᱚᱭᱦᱟ ᱠᱚᱢᱮᱱᱴ ᱞᱮᱫ ᱛᱟᱦᱮᱱᱟ, ᱱᱚᱣᱟ ᱟᱨ ᱱᱚᱣᱟ, ᱱᱚᱣᱟ ᱤᱦ ᱟᱨ ᱚᱦ ᱪᱮᱛᱟᱱ ᱨᱮ ᱪᱮᱫ ᱰᱤᱯᱷᱟᱨᱮᱱᱴ ᱢᱮᱱᱟᱜ ᱟᱠᱟᱫᱟ? ᱤᱧ ᱢᱮᱱ ᱞᱮᱫ ᱛᱟᱦᱮᱱ ᱜᱮ, ᱚᱱᱟ ᱡᱟᱦᱟᱸ ᱵᱷᱤᱰᱤᱭᱳ ᱡᱟᱦᱟᱸ ᱚᱞ ᱟᱠᱟᱫ ᱥᱟᱵᱟᱫ ᱨᱮ ᱡᱟᱦᱟᱸ ᱵᱮᱱᱟᱣ ᱟᱠᱟᱱᱟ, ᱟᱹᱰᱤ ᱟᱭᱢᱟ ᱫᱩᱞᱟᱹᱲ ᱯᱮ ᱮᱢ ᱟᱠᱟᱫᱟ, ᱡᱚᱛᱚ ᱠᱚ ᱟᱹᱰᱤ ᱟᱭᱢᱟ ᱥᱟᱨᱦᱟᱣ᱾ ᱦᱮᱸ ᱥᱮ, ᱱᱚᱣᱟ ᱟᱨ ᱱᱚᱣᱟ ᱨᱮ ᱪᱮᱫ ᱰᱤᱯᱷᱟᱨᱮᱱᱴ ᱢᱮᱱᱟᱜ ᱟᱠᱟᱫᱟ? ᱢᱮᱱ ᱞᱮᱫ ᱛᱟᱦᱮᱱᱟ ᱟᱹᱰᱤ ᱟᱠᱟᱥ ᱯᱟᱛᱟᱞ ᱰᱤᱯᱷᱟᱨᱮᱱᱴ ᱢᱮᱱᱟᱜᱼᱟ᱾ ᱦᱳᱭ, ᱟᱹᱰᱤ ᱟᱠᱟᱥ ᱯᱟᱛᱟᱞ ᱛᱚᱯᱷᱟᱛ ᱢᱮᱱᱟᱜ ᱟᱠᱟᱫᱟ᱾ ᱟᱫᱚ ᱚᱱᱟ ᱫᱚ ᱚᱠᱟ ᱞᱮᱠᱟ, ᱛᱮᱦᱮᱧ ᱱᱚᱣᱟ ᱵᱷᱤᱰᱤᱭᱳ ᱨᱮᱵᱚ ᱪᱮᱫᱚᱜᱼᱟ᱾ ᱚᱱᱟ ᱞᱟᱦᱟᱨᱮ ᱟᱯᱮ ᱡᱚᱛᱚ ᱠᱚᱴᱷᱮᱱ ᱱᱮᱦᱚᱨᱚᱜ ᱠᱟᱹᱱᱟᱹᱧ, ᱱᱚᱣᱟ ᱟᱵᱚ ᱱᱮᱴᱨᱟ ᱠᱞᱟᱥᱮᱥ, ᱚᱞᱪᱤᱠᱤ ᱱᱮᱴᱨᱟ ᱠᱞᱟᱥᱮᱥ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱥᱟᱵᱥᱠᱨᱟᱭᱤᱵ ᱠᱟᱜ ᱛᱟᱵᱚᱱ ᱯᱮ᱾ ᱪᱮᱫᱟᱜ ᱟᱨᱦᱚᱸ ᱱᱚᱝᱠᱟᱱᱟᱜ ᱵᱷᱤᱰᱤᱭᱳ ᱟᱯᱮ ᱞᱟᱦᱟᱨᱮ ᱦᱤᱡᱩᱜᱼᱟ᱾ ᱥᱟᱶᱛᱮ ᱟᱵᱚ ᱱᱤᱛᱚᱜ ᱡᱟᱦᱟᱸ ᱵᱳᱨᱰ ᱨᱮᱵᱚ ᱵᱮᱱᱟᱣ ᱮᱫᱟ, ᱚᱱᱟ ᱟᱵᱚ ᱰᱤᱡᱤᱴᱟᱞ ᱵᱳᱨᱰ ᱨᱮ ᱠᱚᱱᱵᱷᱟᱨᱴ ᱟᱵᱚᱱ, ᱦᱮᱸ ᱥᱮ᱾ ᱱᱚᱣᱟ ᱠᱚ ᱞᱟᱹᱜᱤᱫ ᱟᱯᱮᱭᱟᱜ ᱜᱚᱲᱚ ᱥᱚᱯᱚᱦᱚᱫ ᱠᱷᱚᱡᱚᱜ ᱠᱟᱹᱱᱟᱹᱧ, ᱮᱱᱠᱷᱟᱱ ᱫᱚ ᱟᱹᱰᱤ ᱫᱩᱞᱟᱹᱲ ᱯᱮ ᱮᱢ ᱛᱟᱵᱚᱱᱟ᱾ ᱛᱚᱵᱮ ᱪᱚᱞᱚ, ᱴᱚᱯᱤᱠ ᱨᱮᱵᱚ ᱠᱚᱱᱴᱤᱱᱤᱭᱩ ᱠᱟᱜ ᱞᱮᱜᱮ᱾ ᱟᱵᱚ ᱱᱤᱱᱟᱹᱝ ᱵᱚᱱ ᱵᱟᱰᱟᱭᱟ, ᱱᱚᱣᱟ ᱢᱟ ᱪᱮᱫ ᱠᱟᱱᱟ? ᱱᱚᱣᱟ ᱦᱩᱭᱩᱜ ᱠᱟᱱᱟ ᱤᱦ, ᱟᱨ ᱱᱚᱣᱟ ᱦᱩᱭᱩᱜ ᱠᱟᱱᱟ ᱚᱦ᱾ ᱱᱚᱣᱟ ᱪᱮᱛᱟᱱ ᱨᱮ ᱪᱮᱫ ᱢᱮᱱᱟᱜᱼᱟ ᱰᱤᱯᱷᱟᱨᱮᱱᱴ? ᱰᱤᱯᱷᱟᱨᱮᱱᱴ ᱫᱚ ᱱᱚᱣᱟ ᱠᱟᱱᱟ, ᱟᱵᱚ ᱢᱤᱫᱴᱟᱝ ᱥᱟᱵᱟᱫ ᱠᱚ ᱚᱞ ᱠᱟᱛᱮ ᱜᱤᱧ ᱮᱠᱥᱯᱞᱮᱱᱟ, ᱦᱮᱸ ᱥᱮ᱾ ᱚᱱᱟ ᱫᱚ ᱱᱚᱝᱠᱟ, ᱱᱚᱣᱟ ᱡᱩᱫᱤ ᱟᱵᱚ ᱧᱮᱞ ᱞᱮᱢᱟ, ᱱᱚᱣᱟ ᱪᱮᱫ ᱠᱟᱱᱟ? ᱤᱦ ᱟ ᱦᱩᱭᱩᱜ ᱠᱟᱱᱟ ᱦᱟ, ᱚᱛ ᱤ ᱛᱤ, ᱮᱱᱠᱷᱟᱱ ᱫᱚ ᱦᱩᱭᱱᱟ ᱦᱟᱹᱛᱤ, ᱦᱮᱸ ᱥᱮ᱾ ᱚᱱᱟ ᱫᱚ ᱦᱟᱹᱛᱤ ᱦᱩᱭᱱᱟ, ᱴᱷᱤᱠ ᱜᱮᱭᱟ᱾ ᱢᱮᱱᱠᱷᱟᱱ ᱟᱵᱚ ᱡᱩᱫᱤ ᱱᱚᱝᱠᱟ ᱵᱚ ᱚᱞᱟ ᱦᱟᱹᱛᱤ, ᱮᱱᱠᱷᱟᱱ ᱫᱚ ᱚᱱᱟ ᱫᱚ ᱟᱹᱰᱤ ᱜᱮ ᱵᱷᱩᱞᱩᱜᱼᱟ᱾ ᱚᱱᱟ ᱫᱚ ᱚᱠᱟ ᱞᱮᱠᱟᱛᱮ? ᱦᱳᱭ, ᱚᱱᱟ ᱫᱚ ᱵᱷᱩᱞᱩᱜᱼᱟ᱾ ᱪᱤᱠᱟᱹᱛᱮ? ᱱᱚᱣᱟ ᱫᱚ ᱦᱩᱭᱩᱜ ᱠᱟᱱᱟ ᱚᱠᱟ ᱠᱚᱨᱮ ᱵᱮᱵᱷᱟᱨ, ᱚᱱᱟ ᱵᱚ ᱧᱮᱞᱟ ᱱᱟᱦᱟᱜ᱾ ᱞᱟᱦᱟ ᱫᱚ ᱱᱚᱣᱟ ᱵᱚ ᱵᱩᱡᱷᱟᱹᱣ ᱠᱟᱜ ᱞᱮᱜᱮ᱾ ᱤᱱᱟᱹ ᱯᱚᱨᱮ ᱟᱨᱦᱚᱸ ᱡᱩᱫᱤ ᱚᱞᱟᱢ, ᱦᱟᱹᱠᱩ ᱡᱩᱫᱤᱢ ᱚᱞᱟ, ᱦᱮᱸ ᱥᱮ, ᱱᱚᱣᱟ ᱫᱚ ᱴᱷᱤᱠᱚᱜᱼᱟ᱾ ᱟᱨ ᱱᱚᱝᱠᱟ ᱡᱩᱫᱤᱢ, ᱦᱮᱸ ᱥᱮ, ᱱᱚᱝᱠᱟ ᱡᱩᱫᱤᱢ ᱚᱞᱟ, ᱮᱱᱠᱷᱟᱱ ᱫᱚ ᱵᱷᱩᱞᱩᱜᱼᱟ᱾ ᱴᱷᱤᱠ ᱜᱮᱭᱟ, ᱱᱚᱣᱟ ᱢᱟᱵᱚ ᱴᱷᱤᱠᱟᱹᱭᱮᱫᱼᱟ ᱡᱟᱦᱟᱸ ᱞᱮᱠᱟ ᱚᱞᱚᱜ ᱠᱟᱱᱟ, ᱦᱚ ᱞᱮᱠᱟᱭ ᱠᱟᱹᱢᱤ ᱠᱟᱱ ᱛᱟᱵᱚᱱᱟ ᱱᱚᱣᱟ ᱢᱟ, ᱦᱮᱸ ᱥᱮ᱾ ᱦᱚ ᱫᱚ ᱵᱟᱝ ᱠᱟᱱᱟ, ᱤᱦ ᱠᱟᱱᱟ᱾ ᱦᱚ ᱞᱟᱹᱜᱤᱫ ᱫᱚ ᱪᱮᱫ ᱦᱩᱭᱩᱜᱼᱟ? ᱤᱦ ᱚ, ᱦᱚ ᱦᱩᱭᱩᱜᱼᱟ, ᱤᱦ ᱟ, ᱦᱟ ᱦᱩᱭᱩᱜᱼᱟ, ᱤᱦ ᱮ, ᱦᱮ ᱦᱩᱭᱩᱜᱼᱟ, ᱤᱦ ᱩ, ᱦᱩ ᱦᱩᱭᱩᱜᱼᱟ, ᱤᱦ ᱤ, ᱦᱤ ᱦᱩᱭᱩᱜᱼᱟ, ᱤᱦ ᱚ, ᱦᱚ᱾ ᱦᱚᱸᱜᱼᱚ ᱱᱚᱝᱠᱟ ᱦᱩᱭᱩᱜᱼᱟ᱾ ᱨᱟᱦᱟ ᱟᱲᱟᱝ ᱠᱚ ᱞᱟᱜᱟᱣ ᱞᱮᱱᱠᱷᱟᱱ ᱛᱚᱵᱮᱱᱟ ᱟᱵᱚᱣᱟᱜ ᱫᱚ ᱟᱲᱟᱝ ᱯᱩᱥᱴᱟᱹᱜᱼᱟ, ᱟᱨ ᱵᱟᱠᱷᱟᱱ ᱫᱚ ᱤᱦ ᱨᱮᱜᱮ ᱛᱟᱦᱮᱱ ᱠᱟᱱᱟ᱾ ᱟᱫᱚ ᱢᱮᱱ ᱢᱩᱫᱽᱫᱟ ᱨᱮᱵᱚ ᱦᱤᱡᱩᱜᱼᱟ, ᱱᱚᱣᱟ ᱫᱚ ᱪᱮᱫ ᱠᱟᱱᱟ? ᱱᱚᱣᱟ ᱫᱚ ᱚᱱᱟ ᱠᱟᱱᱟ, ᱢᱚᱱᱮ ᱠᱟᱜ ᱢᱮ ᱤᱧ ᱡᱩᱫᱤᱧ ᱚᱞᱟ ᱱᱚᱣᱟ, ᱪᱮᱫ ᱠᱟᱱᱟ ᱱᱚᱣᱟ ᱢᱟᱥᱮ ᱞᱟᱹᱭ ᱛᱟᱵᱚᱱ ᱯᱮ᱾ ᱱᱚᱣᱟ ᱪᱮᱫ ᱠᱟᱱᱟ? ᱩᱫ ᱟ, ᱫᱟ, ᱮᱲ ᱟ, ᱲᱟ, ᱮᱯ, ᱫᱟᱲᱟᱯ᱾ ᱪᱮᱫ ᱠᱟᱱᱟ? ᱫᱟᱲᱟᱯ᱾ ᱮᱱᱠᱷᱟᱱ ᱫᱚ ᱫᱷᱟᱲᱟᱯ ᱢᱟ ᱵᱟᱝ ᱦᱩᱭᱩᱜ ᱠᱟᱱᱟ᱾ ᱚᱱᱠᱟᱜᱮ ᱚᱛ ᱟ ᱛᱟ ᱤᱨ ᱤᱨᱤ, ᱛᱟᱨᱤ, ᱛᱟᱨᱤ, ᱛᱷᱟᱹᱨᱤ ᱢᱟ ᱵᱟᱝ ᱦᱩᱭ ᱠᱟᱱᱟ᱾ ᱮᱱᱠᱷᱟᱱ ᱫᱚ ᱚᱱᱮ ᱵᱟᱝ ᱟᱹᱪᱩ ᱠᱟᱫᱟ, ᱱᱚᱣᱟ ᱡᱟᱦᱟᱸ ᱚ ᱠᱟᱱᱟ, ᱱᱚᱜᱼᱚ ᱱᱚᱝᱠᱟᱱᱟᱜ ᱥᱟᱵᱟᱫ ᱠᱚᱨᱮ ᱜᱮ ᱜᱚᱲᱚ ᱟᱹᱰᱤ ᱜᱟᱱᱮ ᱮᱢᱟ᱾ ᱟᱫᱚ ᱱᱚᱣᱟ ᱫᱚ ᱚᱠᱟ ᱞᱮᱠᱟ? ᱱᱚᱣᱟ ᱫᱚ ᱱᱚᱝᱠᱟ, ᱩᱫ ᱠᱟᱱᱟ, ᱟ ᱠᱟᱱᱟ, ᱮᱲ ᱠᱟᱱᱟ, ᱟ ᱠᱟᱱᱟ, ᱮᱯ ᱠᱟᱱᱟ᱾ ᱮᱱᱠᱷᱟᱱ ᱫᱚ ᱱᱚᱣᱟ ᱫᱚ ᱦᱩᱭᱱᱟ ᱫᱟᱲᱟᱯ᱾ ᱫᱷᱟᱲᱟᱯ ᱫᱚ ᱵᱟᱝ ᱦᱩᱭ ᱠᱟᱱᱟ᱾ ᱫᱷᱟᱲᱟᱯ ᱞᱟᱹᱜᱤᱫ ᱪᱮᱫ ᱪᱤᱠᱟᱹ ᱦᱩᱭᱩᱜᱼᱟ? ᱱᱚᱜᱼᱚᱭ ᱡᱟᱦᱟᱸ ᱢᱚᱱᱮ ᱠᱟᱜ ᱢᱮ ᱤᱝᱞᱤᱥ ᱛᱮ, ᱟᱵᱚ ᱚᱞ ᱪᱤᱠᱤ ᱛᱮ ᱦᱤᱡᱩᱜ ᱠᱟᱱᱟ, ᱢᱚᱱᱮ ᱠᱟᱜ ᱢᱮ ᱤᱝᱞᱤᱥ ᱛᱮ ᱡᱟᱦᱟᱸ ᱵᱚᱱ ᱢᱮᱱᱟ DA, ᱵᱟᱠᱷᱟᱱ ᱱᱚᱣᱟ ᱫᱚ ᱡᱟᱦᱟᱱᱟᱜ ᱜᱮ ᱵᱟᱝ ᱯᱩᱥᱴᱟᱹᱜᱼᱟ ᱛᱚ ᱤᱝᱞᱤᱥ ᱛᱮᱢᱟ᱾ ᱮᱱᱠᱷᱟᱱ ᱫᱟᱨᱟᱯ ᱦᱩᱭᱱᱟ, ᱵᱟᱠᱷᱟᱱ ᱡᱟᱦᱟᱱᱟᱜ ᱜᱮ ᱦᱩᱭᱩᱜ ᱠᱟᱱᱟ᱾ ᱱᱚᱰᱮ ᱡᱟᱦᱟᱸ ᱡᱩᱫᱤ ᱫᱷᱟᱨᱟᱯ ᱮᱢ ᱚᱞᱟ, ᱵᱟᱠᱷᱟᱱ ᱫᱷᱟᱰᱟᱯ, D ᱱᱚᱰᱮ ᱫᱚ ᱚᱞ ᱠᱟᱜ ᱠᱟᱱᱟ ᱵᱚ᱾ ᱱᱚᱰᱮ ᱟᱢ ᱫᱷᱟᱰᱟᱯ ᱡᱩᱫᱤᱢ ᱚᱞᱟ, DHARAP, ᱱᱚᱝᱠᱟ ᱜᱮᱛᱚᱢ ᱚᱞᱟ, DH ᱮᱢ ᱞᱟᱜᱟᱣᱟ, ᱦᱮᱸ ᱥᱮ? ᱛᱚᱵᱮ ᱮᱱᱟ ᱫᱷᱟᱲᱟᱯ ᱦᱩᱭᱩᱜ ᱠᱟᱱᱟ, ᱡᱟᱦᱟᱱᱟᱜ ᱜᱮ ᱵᱩᱡᱷᱟᱹᱜ ᱠᱟᱱᱟ, ᱫᱷᱟᱰᱟᱯ ᱵᱟᱠᱷᱟᱱ ᱫᱷᱟᱨᱟᱯ, ᱡᱟᱦᱟᱱᱟᱜ ᱜᱮ᱾ ᱡᱟᱦᱟᱸ H ᱵᱟᱭ ᱠᱟᱹᱢᱤ ᱠᱟᱱᱟ, ᱟᱵᱚᱣᱟᱜ ᱫᱚ ᱚᱱᱮ ᱚᱱᱠᱟ ᱜᱮ H ᱞᱮᱠᱟᱭ ᱠᱟᱹᱢᱤ ᱛᱟᱵᱚᱱᱟ, ᱦᱮᱸ ᱥᱮ? ᱱᱚᱰᱮ ᱫᱚ ᱱᱚᱣᱟ ᱫᱚ ᱱᱚᱜᱼᱚ ᱱᱚᱝᱠᱟ ᱠᱟᱹᱢᱤᱭᱟ, ᱩᱫ ᱠᱷᱚᱱ ᱫᱚ ᱱᱚᱜᱼᱚᱭ ᱚᱱᱟ ᱠᱚ ᱫᱟ ᱠᱟᱱᱟ ᱥᱮ, ᱮᱱᱠᱷᱟᱱ ᱫᱚ ᱱᱚᱣᱟ ᱡᱩᱫᱤ ᱵᱚᱱ ᱞᱟᱜᱟᱣᱟ, ᱮᱱᱠᱷᱟᱱ ᱫᱚ ᱦᱩᱭᱩᱜᱼᱟ ᱱᱚᱣᱟ ᱫᱚ ᱫᱷᱟ, ᱫᱷᱟ ᱵᱮᱱᱟᱜ ᱠᱟᱱᱟ᱾ ᱮᱱᱠᱷᱟᱱ ᱫᱚ ᱱᱚᱣᱟ ᱫᱚ ᱫᱷᱟ ᱵᱮᱱᱟᱜ ᱠᱟᱱᱟ᱾ ᱮᱱᱠᱷᱟᱱ ᱫᱚ ᱮᱲ ᱟ ᱲᱟ ᱮᱯ, ᱮᱱᱠᱷᱟᱱ ᱫᱚ ᱱᱚᱣᱟ ᱫᱚ ᱦᱩᱭᱱᱟ ᱫᱷᱟᱲᱟᱯ᱾ ᱴᱷᱤᱠᱟᱹᱭᱮᱱᱟ? ᱮᱱᱠᱷᱟᱱ ᱱᱚᱜᱼᱚ ᱱᱚᱣᱟ ᱟᱨ ᱠᱟᱹᱢᱤ ᱠᱟᱱᱟ᱾ ᱚᱱᱠᱟᱜᱮ ᱱᱚᱣᱟ ᱦᱚᱸ ᱡᱮᱢᱚᱱ ᱚᱛ ᱟ ᱤᱨ ᱤ, ᱮᱱᱠᱷᱟᱱ ᱚᱱᱟ ᱢᱟ ᱛᱟᱨᱤ ᱦᱩᱭ ᱠᱟᱱᱟ᱾ ᱮᱱᱠᱷᱟᱱ ᱫᱚ ᱪᱮᱫ ᱪᱤᱠᱟᱹᱜᱼᱟ? ᱛᱷᱟᱹᱨᱤ ᱞᱟᱹᱜᱤᱫ ᱫᱚ ᱟᱢ ᱚᱛ ᱨᱮ ᱱᱚᱣᱟ ᱞᱟᱜᱟᱣ ᱦᱩᱭ ᱟᱢᱟ, ᱮᱱᱠᱷᱟᱱ ᱫᱚ ᱛᱚᱵᱮᱱᱟ ᱛᱷᱟ ᱤᱨ ᱤ ᱨᱤ, ᱛᱚᱵᱮᱱᱟ ᱛᱷᱟᱹᱨᱤ ᱦᱩᱭᱩᱜ ᱠᱟᱱᱟ᱾ ᱟᱫᱚ ᱱᱚᱣᱟ ᱫᱚ ᱚᱠᱟ ᱠᱚᱨᱮ ᱞᱟᱜᱟᱜ ᱠᱟᱱᱟ? ᱱᱚᱣᱟ ᱠᱚ ᱠᱚᱥᱪᱮᱱ ᱵᱚᱦᱚᱜ ᱨᱮ ᱦᱟᱛᱟᱝ ᱨᱮ ᱦᱤᱡᱩᱜ ᱠᱟᱱᱟ᱾ ᱟᱫᱚ ᱪᱚᱞᱚ ᱚᱱᱟ ᱠᱚ ᱧᱮᱞ ᱠᱟᱜ ᱞᱮᱠᱟ ᱚᱠᱟ ᱠᱚᱨᱮ ᱞᱟᱜᱟᱣ ᱠᱟᱱᱟ᱾ ᱚᱱᱟ ᱫᱚ ᱡᱮᱢᱚᱱ ᱮᱦᱚᱵ ᱠᱷᱚᱱ ᱵᱚᱱ ᱧᱮᱞ ᱠᱟᱜ ᱞᱮᱜᱮ, ᱚᱛ ᱨᱮ ᱞᱟᱜᱟᱜᱼᱟ, ᱦᱮᱸ ᱥᱮ? ᱤᱱᱟᱹ ᱯᱚᱨᱮ ᱚ ᱨᱮ ᱞᱟᱜᱟᱜᱼᱟ, ᱦᱮᱸ, ᱚᱝ ᱨᱮ ᱵᱟᱝ ᱞᱟᱜᱟᱜᱼᱟ, ᱚᱞ, ᱚᱞ ᱨᱮᱦᱚᱸ ᱵᱟᱝ ᱞᱟᱜᱟᱜ ᱞᱮᱠᱟ, ᱦᱮᱸ᱾ ᱤᱱᱟᱹ ᱯᱚᱨᱮ ᱪᱮᱫ ᱠᱚᱨᱮ ᱞᱟᱜᱟᱜ ᱠᱟᱱᱟ? ᱟᱠ ᱨᱮ ᱞᱟᱜᱟᱜᱼᱟ, ᱟᱡ ᱨᱮ ᱞᱟᱜᱟᱜᱼᱟ, ᱟᱢ ᱨᱮ ᱵᱟᱝ ᱞᱟᱜᱟᱜᱼᱟ, ᱟᱣ ᱨᱮᱦᱚᱸ ᱵᱟᱝᱟ, ᱤᱥ ᱨᱮᱦᱚᱸ ᱵᱟᱝᱟ᱾ ᱤᱱᱟᱹ ᱯᱚᱨᱮ ᱟᱵᱚ ᱡᱟᱦᱟᱸ ᱠᱩᱠᱞᱤ ᱨᱟᱠᱟᱵ ᱠᱟᱱ ᱜᱮᱭᱟ ᱢᱚᱱᱮᱨᱮ, ᱚᱦ ᱫᱚ ᱚᱠᱟ ᱠᱚᱨᱮ ᱞᱟᱜᱟᱜᱼᱟ? ᱚᱦ ᱫᱚ ᱵᱟᱹᱲᱛᱤ, ᱦᱮᱸ ᱥᱮ, ᱵᱟᱹᱲᱛᱤ ᱫᱚ ᱚᱛ, ᱚ, ᱟᱠ, ᱟᱡ, ᱩᱡ, ᱩᱫ, ᱮᱯ, ᱮᱰ, ᱮᱱ, ᱚᱴ, ᱚᱯ, ᱱᱚᱜᱼᱚ ᱱᱚᱣᱟ ᱠᱚᱨᱮ ᱞᱟᱜᱟᱜᱼᱟ, ᱵᱟᱹᱲᱛᱤ ᱞᱟᱜᱟᱜᱼᱟ, ᱦᱮᱸ ᱥᱮ᱾ ᱟᱫᱚ ᱱᱚᱣᱟ ᱫᱚ ᱠᱚᱢ ᱜᱤᱧ ᱚᱞ ᱟᱠᱟᱫᱟ᱾ ᱠᱚᱢ ᱢᱟᱱᱮ ᱪᱮᱫ ᱞᱮᱠᱟ? ᱡᱟᱦᱟᱸ ᱠᱚ ᱵᱟᱹᱲᱛᱤ ᱤᱭᱩᱡᱚᱜ ᱠᱟᱱᱟ, ᱚᱱᱟ ᱠᱚᱨᱮ ᱜᱤᱧ ᱚᱞ ᱟᱠᱟᱫ, ᱢᱟᱱᱮ ᱤᱭᱩᱡᱚᱜ ᱫᱚ ᱚᱠᱟ ᱞᱮᱠᱟ ᱤᱭᱩᱡᱚᱜ ᱠᱟᱱᱟ, ᱚᱱᱟ ᱵᱚᱱ ᱧᱮᱞ ᱞᱟᱹᱜᱤᱫ᱾ ᱱᱚᱣᱟ ᱫᱚ ᱦᱟᱱᱛᱮ ᱧᱚᱜ ᱠᱟᱜ ᱞᱮᱜᱮᱧ᱾ ᱮᱯ, ᱮᱰ, ᱮᱱ, ᱚᱴ ᱟᱨ ᱚᱯ, ᱦᱮᱸ ᱥᱮ᱾ ᱟᱫᱚ ᱚᱠᱟ ᱞᱮᱠᱟ? ᱱᱚᱣᱟ ᱡᱮᱢᱚᱱ ᱦᱩᱭᱱᱟ, ᱱᱚᱣᱟ ᱠᱚᱫᱚ ᱛᱷᱟᱹᱨᱤ ᱦᱚᱸ ᱚᱞᱟ, ᱦᱮᱸ ᱥᱮ, ᱵᱟᱠᱷᱟᱱ ᱛᱷᱟᱯᱟ, ᱛᱷᱟᱯᱟᱭᱮᱢ ᱭᱟ, ᱡᱟᱦᱟᱸᱭ ᱜᱮ ᱵᱟᱠᱚ ᱞᱟᱹᱭᱟ, ᱛᱷᱟᱯᱟᱭᱮᱢ ᱠᱟᱱᱟ, ᱚᱞᱮᱜᱼᱟ, ᱚᱱᱠᱟ ᱜᱮ ᱛᱷᱟᱯᱟ ᱦᱩᱭᱱᱟ᱾ ᱡᱟᱦᱟᱱᱟᱜ ᱜᱮ ᱣᱟᱨᱰ ᱵᱚ ᱚᱞᱮᱜᱼᱟ, ᱡᱮᱢᱚᱱ ᱚ ᱛᱮᱫᱚ ᱦᱩᱭᱱᱟ ᱜᱷᱟᱱᱴᱟ, ᱦᱮᱸ ᱥᱮ, ᱜᱷᱟᱱᱴᱟ, ᱩᱛᱩ ᱠᱚ ᱵᱟᱵᱚᱱ ᱜᱷᱟᱱᱴᱟᱭᱟ, ᱚᱱᱠᱟ ᱚᱱᱟ ᱜᱷᱟᱱᱴᱟ ᱦᱩᱭᱱᱟ᱾ ᱵᱟᱠᱷᱟᱱ ᱫᱚ ᱜᱷᱚᱲᱟ, ᱵᱟᱠᱷᱟᱱ ᱫᱚ ᱡᱟᱦᱟᱱᱟᱜ ᱜᱮ, ᱢᱟᱱᱮ ᱚᱱᱠᱟᱱᱟᱜ ᱣᱟᱨᱰ ᱚᱞ ᱢᱮ᱾ ᱤᱱᱟᱹ ᱯᱚᱨᱮ ᱟᱠ ᱛᱮ, ᱟᱠ ᱛᱮᱫᱚ ᱦᱩᱭᱩᱜ ᱠᱟᱱᱟ, ᱡᱮᱢᱚᱱ ᱡᱩᱫᱤ ᱟᱢ ᱠᱷᱟᱛᱟ ᱯᱮᱱ ᱦᱚᱸᱵᱚ ᱢᱮᱱᱟ, ᱠᱷᱟᱛᱟ ᱠᱚᱞᱚᱢ ᱠᱚᱵᱚ ᱢᱮᱱᱟ, ᱠᱷᱟᱛᱟ ᱡᱮᱢᱚᱱ ᱦᱩᱭᱱᱟ, ᱦᱮᱸ ᱥᱮ, ᱚᱱᱠᱟ ᱜᱮ ᱟᱡ ᱛᱮ ᱦᱩᱭᱩᱜ ᱠᱟᱱᱟ ᱡᱷᱟᱲᱟ, ᱦᱮᱸ ᱥᱮ, ᱡᱷᱟᱲᱟ ᱵᱟᱠᱷᱟᱱ ᱡᱷᱟᱹᱲᱤ, ᱡᱟᱦᱟᱱᱟᱜ ᱜᱮ ᱦᱩᱭᱱᱟ, ᱦᱮᱸ᱾ ᱚᱱᱠᱟ ᱜᱮ ᱩᱪ ᱛᱮᱫᱚ ᱦᱩᱭᱩᱜ ᱠᱟᱱᱟ ᱪᱷᱟᱛᱟ, ᱩᱪ, ᱚᱦ, ᱟ, ᱪᱷᱟ, ᱚᱛ, ᱟᱛᱟ, ᱚᱱᱠᱟ ᱜᱮ ᱦᱩᱭᱱᱟ, ᱪᱷᱟᱛᱟ ᱦᱩᱭᱱᱟ᱾ ᱩ ᱛᱮᱫᱚ ᱦᱩᱭᱱᱟ, ᱚᱦᱚ ᱡᱩᱫᱤᱢ ᱚᱞᱟ, ᱮᱱᱠᱷᱟᱱ ᱫᱷᱟ, ᱮᱲ, ᱟ, ᱮᱯ, ᱮᱱᱠᱷᱟᱱ ᱫᱚ ᱦᱩᱭᱱᱟ ᱫᱷᱟᱲᱟᱯ᱾ ᱱᱚᱜᱼᱚ ᱱᱚᱝᱠᱟ ᱤᱭᱩᱡᱚᱜ ᱠᱟᱱᱟ᱾ ᱟᱨᱦᱚᱸ ᱡᱮᱢᱚᱱ ᱱᱚᱣᱟ ᱫᱚ ᱚᱞᱟᱢ ᱯᱷᱟᱫᱟ, ᱵᱟᱠᱷᱟᱱ ᱯᱷᱟᱸᱠᱟ ᱡᱟᱦᱟᱱᱟᱜ ᱜᱮ ᱚᱞ ᱫᱟᱲᱮᱭᱟᱜᱼᱟᱢ, ᱦᱮᱸ ᱥᱮ? ᱮᱱᱠᱷᱟᱱ ᱫᱚ ᱚᱱᱟ ᱫᱚ ᱯᱷᱟᱸᱠᱟ᱾ ᱚᱱᱠᱟ ᱜᱮ ᱱᱚᱣᱟ ᱫᱚ ᱦᱩᱭᱱᱟ ᱡᱮᱢᱚᱱ ᱮᱰ ᱛᱮ, ᱮᱰ ᱛᱮ ᱦᱩᱭᱱᱟ ᱮᱰ ᱚ, ᱰᱷᱚ, ᱮᱰ ᱟ, ᱰᱷᱟ, ᱰᱷᱚᱰᱟ, ᱦᱮᱸ ᱥᱮ? ᱮᱰ ᱟ ᱰᱟ, ᱮᱱᱠᱷᱟᱱ ᱚᱱᱟ ᱫᱚ ᱰᱷᱚᱰᱟ᱾ ᱤᱱᱟᱹ ᱯᱚᱨᱮ ᱮᱱ ᱛᱮᱫᱚ ᱱᱚᱝᱠᱟ ᱦᱩᱭ ᱫᱟᱲᱮᱭᱟᱜᱼᱟ, ᱱᱟᱛᱮ ᱦᱤᱡᱩᱜ ᱢᱮ ᱦᱚᱸ ᱞᱟᱹᱭ ᱜᱮᱭᱟ ᱵᱚᱱ, ᱵᱟᱠᱷᱟᱱ ᱱᱟᱛᱮ, ᱱᱟᱛᱮ, ᱚᱱᱮ ᱚᱱᱠᱟ ᱱᱟᱛᱮ ᱦᱤᱡᱩᱜ ᱢᱮ, ᱚᱸᱰᱮ ᱦᱚᱸ ᱦᱩᱭ ᱫᱟᱲᱮᱭᱟᱜᱼᱟ, ᱦᱩᱭᱩᱜ ᱜᱮᱭᱟ᱾ ᱤᱱᱟᱹ ᱯᱚᱨᱮ ᱚᱴ ᱛᱮ ᱦᱩᱭᱩᱜ ᱠᱟᱱᱟ ᱡᱮᱢᱚᱱ ᱴᱷᱮᱱᱴᱟ, ᱡᱟᱦᱟᱸᱭ ᱜᱮ ᱞᱟᱹᱭᱟ ᱱᱩᱭ ᱫᱚ ᱫᱚᱢᱮ ᱴᱷᱮᱱᱴᱟ ᱜᱮᱭᱟᱭ, ᱚᱱᱠᱟ ᱜᱮ ᱡᱮᱢᱚᱱ ᱴᱷᱮᱱᱴᱟ, ᱦᱮᱸ ᱥᱮ, ᱚᱱᱟ ᱠᱚᱨᱮ ᱦᱩᱭᱩᱜ ᱠᱟᱱᱟ᱾ ᱟᱨ ᱡᱮᱢᱚᱱ ᱚᱯ, ᱚᱯ ᱛᱮᱫᱚ ᱡᱮᱢᱚᱱ ᱚᱞᱟᱢ, ᱚᱯ ᱛᱮᱫᱚ ᱦᱩᱭᱱᱟ ᱵᱷᱟᱸᱰᱟᱱ ᱠᱚ, ᱡᱮᱢᱚᱱ ᱵᱷᱟ, ᱱᱚᱜᱼᱚᱭ, ᱱᱚᱜᱼᱚ ᱱᱚᱝᱠᱟ᱾ ᱴᱷᱤᱠᱟᱹᱭᱮᱱᱟ? ᱱᱚᱜᱼᱚᱭ ᱱᱚᱣᱟ ᱟᱨ ᱱᱚᱣᱟ ᱨᱮ ᱪᱮᱫ ᱰᱤᱯᱷᱟᱨᱮᱱᱥ ᱢᱮᱱᱟᱜ ᱟᱠᱟᱫᱟ, ᱦᱮᱸ ᱥᱮ? ᱴᱷᱤᱠᱟᱹ ᱠᱮᱜᱼᱟ ᱵᱚᱱ ᱱᱚᱣᱟ ᱡᱟᱦᱟᱸ ᱚᱠᱟ ᱠᱚᱨᱮ ᱵᱮᱵᱚᱦᱟᱨᱚᱜ ᱠᱟᱱᱟ, ᱡᱮᱢᱚᱱ ᱛᱷᱟᱹᱨᱤ ᱦᱩᱭᱱᱟ, ᱦᱮᱸ ᱥᱮ? ᱱᱚᱜᱼᱚᱭ ᱧᱮᱞ ᱫᱟᱲᱮᱭᱟᱜᱼᱟ ᱵᱚᱱ, ᱚᱛ ᱛᱮ, ᱚᱜ ᱛᱮ, ᱟᱠ ᱛᱮ, ᱛᱷᱟᱹᱨᱤ, ᱜᱷᱟᱱᱴᱟ, ᱠᱷᱟᱛᱟ, ᱡᱷᱟᱲᱟ, ᱪᱷᱟᱛᱟ, ᱫᱷᱟᱲᱟᱯ, ᱯᱷᱟᱸᱠᱟ, ᱰᱷᱚᱰᱟ, ᱱᱟᱛᱮ, ᱤᱱᱟᱹ ᱯᱚᱨᱮ ᱴᱷᱮᱱᱴᱟ, ᱵᱷᱟᱸᱰᱟᱱ, ᱚᱱᱠᱟᱜᱮ ᱟᱹᱰᱤ ᱟᱭᱢᱟ ᱥᱚᱵᱚᱫ ᱢᱮᱱᱟᱜᱼᱟ᱾ ᱟᱨᱦᱚᱸ ᱱᱚᱣᱟ ᱠᱚᱛᱮ ᱟᱹᱰᱤ ᱜᱟᱱ ᱟᱹᱲᱟᱹ ᱚᱞᱚᱜ ᱜᱮᱭᱟ, ᱦᱮᱸ ᱥᱮ? ᱟᱫᱚ ᱠᱷᱟᱴᱚ ᱢᱟᱪᱷᱟ ᱵᱷᱤᱰᱤᱭᱳ ᱥᱚᱨᱴ ᱛᱮ ᱡᱮᱢᱚᱱ ᱮᱠᱥᱯᱞᱮᱱ ᱫᱟᱲᱮᱭᱟᱜ ᱢᱟᱹᱧ ᱪᱮᱥᱴᱟ ᱟᱠᱟᱫᱟᱹᱧ᱾ ᱟᱫᱚ ᱛᱚᱵᱮ ᱪᱚᱞᱚ, ᱱᱚᱣᱟ ᱵᱷᱤᱰᱤᱭᱳ ᱫᱚ ᱱᱚᱰᱮ ᱵᱚᱱ ᱠᱮᱪᱮᱫ ᱠᱟᱜᱼᱟ᱾ ᱟᱨᱦᱚᱸ ᱫᱚᱦᱲᱟ ᱛᱮ ᱡᱚᱛᱚ ᱠᱚᱧ ᱱᱮᱦᱚᱨ ᱟᱯᱮ ᱛᱟᱵᱚᱱᱟ, ᱱᱚᱣᱟ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱠᱟᱜ ᱛᱟᱵᱚᱱ ᱯᱮ, ᱡᱟᱹᱥᱛᱤ ᱠᱷᱚᱱ ᱡᱟᱹᱥᱛᱤ ᱥᱮᱭᱟᱨ ᱟᱠᱚ ᱛᱟᱵᱚᱱ ᱯᱮ ᱟᱨᱦᱚᱸ ᱜᱟᱛᱮ ᱠᱚ, ᱦᱮᱸ ᱥᱮ? ᱡᱮᱢᱚᱱ ᱟᱨᱦᱚᱸ ᱡᱚᱛᱚ ᱦᱚᱲ ᱡᱟᱦᱟᱸᱭ ᱠᱚ ᱚᱞᱪᱤᱠᱤ ᱪᱮᱫᱚᱜ ᱨᱮᱱᱟᱜ ᱤᱪᱪᱷᱟᱹ ᱢᱮᱱᱟᱜ ᱛᱟᱵᱚᱱ, ᱩᱱᱠᱩ ᱠᱚ ᱪᱮᱫ ᱫᱟᱲᱮᱭᱟᱜᱼᱟ᱾ ᱦᱮᱸ, ᱛᱚᱵᱮ ᱟᱵᱚ ᱟᱨᱦᱚᱸ ᱫᱚᱦᱲᱟ ᱛᱤᱧ ᱞᱟᱹᱭᱟ, ᱟᱵᱚ ᱵᱟᱹᱲᱛᱤ ᱠᱷᱚᱱ ᱵᱟᱹᱲᱛᱤ ᱱᱚᱣᱟ ᱮᱠᱫᱚᱢ ᱥᱮᱭᱟᱨ ᱛᱟᱵᱚᱱ ᱯᱮ, ᱪᱮᱫᱟᱜ ᱱᱚᱣᱟ ᱰᱤᱡᱤᱴᱟᱞ ᱵᱳᱨᱰ ᱵᱚ ᱟᱹᱜᱩᱭ ᱞᱟᱹᱜᱤᱫ, ᱟᱯᱮ ᱮᱠᱫᱚᱢ ᱜᱚᱲᱚᱧ ᱠᱷᱚᱡᱚᱜ ᱠᱟᱱᱟ, ᱦᱮᱸ ᱥᱮ? ᱟᱯᱮ ᱜᱚᱲᱚ ᱫᱚ ᱱᱤᱭᱟᱹ ᱜᱮ, ᱵᱟᱥ ᱟᱯᱮ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱦᱮᱸ ᱥᱮ? ᱛᱚᱵᱮ ᱪᱚᱞᱚ ᱫᱚᱦᱲᱟ ᱛᱮ ᱡᱚᱦᱟᱨ ᱡᱚᱛᱚ ᱠᱚ, ᱦᱤᱨᱞᱟᱹ ᱢᱟᱨᱟᱝ ᱵᱩᱨᱩ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱫᱚᱦᱲᱟ ᱛᱮ ᱡᱚᱦᱟᱨ᱾